ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱴᱨᱟᱭ ᱟᱢᱚᱱ ᱢᱩᱨᱢᱩ ᱜᱩᱜᱩᱞ ᱵᱚᱭ ᱟᱜ ᱡᱮ ᱪᱮᱱᱮᱞ ᱦᱮᱠ ᱮᱱ ᱛᱟᱭᱟ, ᱪᱤᱠᱟᱹᱛᱮ ᱦᱮᱠ ᱠᱟᱱᱟ ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱡ ᱦᱚᱸ ᱠᱩᱞᱤ ᱞᱮᱫᱤᱧ ᱟᱡ ᱪᱤᱠᱟᱹᱛᱮ ᱦᱮᱠ ᱠᱟᱱᱟ, ᱟᱡ ᱦᱚᱸ ᱵᱟᱭ ᱞᱟᱹᱭ ᱫᱟᱲᱮᱭᱟᱜ ᱠᱟᱱᱟᱭ᱾ ᱛᱚᱵᱮ ᱟᱭᱟᱜ ᱪᱮᱱᱮᱞ ᱱᱤᱛᱚᱜ ᱦᱮᱠ ᱠᱟᱛᱮ ᱟᱯᱮ ᱡᱩᱫᱤ ᱟᱯᱮ ᱟᱭᱟᱜ ᱪᱮᱱᱮᱞ ᱨᱮ ᱪᱟᱞᱟᱜ ᱟᱯᱮ, ᱪᱮᱱᱮᱞ ᱢᱩᱨᱢᱩ ᱜᱩᱜᱩᱞ ᱵᱚᱭ ᱥᱮ ᱴᱨᱟᱭ ᱟᱢᱚᱱ ᱛᱮ ᱥᱟᱨᱪ ᱟᱯᱮ, ᱟᱭᱟᱜ ᱪᱮᱱᱮᱞ ᱦᱚᱸ ᱵᱟᱝ ᱦᱤᱡᱩᱜ ᱠᱟᱱᱟ ᱟᱨ ᱠᱳᱱᱳ ᱵᱷᱤᱰᱤᱭᱳ ᱦᱚᱸ ᱵᱟᱝ ᱦᱤᱡᱩᱜ ᱠᱟᱱᱟ᱾ ᱪᱮᱫᱟᱜ ᱵᱟᱝ ᱦᱤᱡᱩᱜ ᱠᱟᱱᱟ? ᱟᱡ ᱦᱚᱸ ᱵᱟᱭ ᱵᱩᱡᱽ ᱫᱟᱲᱮᱭᱟᱜ ᱠᱟᱱᱟ ᱚᱱᱟ ᱫᱚ ᱪᱮᱫ ᱪᱤᱠᱟᱹ ᱠᱟᱱᱟ, ᱛᱤᱥ ᱦᱮᱠ ᱠᱟᱱᱟ, ᱟᱡ ᱦᱚᱸ ᱚᱱᱟ ᱵᱩᱡᱷᱟᱹᱣ ᱵᱟᱭ ᱫᱟᱲᱮᱭᱟᱜ ᱠᱟᱱᱟᱭ᱾ ᱛᱚᱵᱮ ᱦᱮᱠ ᱠᱟᱱ ᱛᱟᱭᱟ᱾ ᱛᱚ ᱦᱮᱠ ᱠᱟᱛᱮ ᱱᱤᱛᱚᱜ ᱟᱭᱟᱜ, ᱢᱟᱱᱮ, ᱟᱭᱟᱜ ᱡᱟᱦᱟᱸ ᱪᱮᱱᱮᱞ ᱛᱟᱦᱮᱸ ᱠᱟᱱᱟ, ᱱᱚᱣᱟ ᱱᱤᱛᱚᱜ ᱚᱱᱱᱚ ᱟᱭᱟᱜ ᱱᱤᱛᱚᱜ ᱥᱮᱢᱥᱟᱝ ᱢᱳᱵᱟᱭᱤᱞ ᱨᱮ ᱡᱟᱦᱟᱸ ᱞᱚᱜᱤᱱ ᱠᱚᱨᱟ ᱛᱟᱦᱮᱸ ᱠᱟᱱᱟ, ᱱᱤᱛᱚᱜ ᱚᱱᱱᱚ ᱢᱤᱫᱴᱮᱱ ᱯᱤᱥᱤ ᱨᱮ ᱥᱮ ᱠᱚᱢᱯᱤᱭᱩᱴᱟᱨ ᱨᱮ ᱞᱚᱜᱤᱱ ᱠᱚᱨᱟ ᱢᱮᱱᱟᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱛᱚᱵᱮ ᱚᱱᱟ ᱪᱮᱱᱮᱞ ᱴᱟ ᱨᱤᱠᱚᱵᱷᱟᱨᱤ ᱛᱮ ᱛᱚ 1 ᱢᱟᱥ ᱠᱤ 2 ᱢᱟᱥ ᱞᱟᱜᱟᱣ ᱫᱟᱲᱮᱭᱟᱜᱼᱟ, ᱚᱱᱟ ᱫᱚ ᱢᱩᱨᱢᱩ ᱜᱩᱜᱩᱞ ᱫᱟᱫᱟ ᱜᱮ ᱞᱟᱹᱭ ᱠᱟᱫᱟᱭ᱾ ᱛᱚ ᱱᱤᱛᱚᱜ ᱟᱡ ᱞᱟᱹᱭ ᱠᱟᱫᱟᱭ, ᱛᱚᱵᱮ ᱚᱱᱟ ᱨᱤᱠᱚᱵᱷᱟᱨᱤ ᱞᱟᱹᱜᱤᱫ ᱫᱟᱫᱟ ᱠᱚ ᱞᱟᱜᱟᱣ ᱠᱟᱱᱟ ᱠᱚ, ᱛᱚᱵᱮ ᱨᱤᱠᱚᱵᱷᱟᱨᱤ ᱟᱹᱰᱤ ᱞᱚᱜᱚᱱ ᱜᱮ᱾ ᱛᱚ ᱱᱤᱛᱚᱜ ᱟᱡ ᱢᱤᱫᱴᱤᱡ ᱡᱟᱦᱟᱸ ᱪᱮᱱᱮᱞ ᱠᱨᱤᱭᱮᱴ ᱠᱟᱫᱟᱭ, ᱱᱚᱣᱟ ᱨᱮ ᱟᱯᱮ ᱤᱧᱟᱹᱜ ᱰᱤᱥᱠᱨᱤᱯᱥᱚᱱ ᱵᱚᱠᱥ ᱨᱮ ᱱᱚᱣᱟ ᱪᱮᱱᱮᱞ ᱨᱮᱱᱟᱜ ᱞᱤᱝᱠ ᱢᱮᱱᱟᱜᱼᱟ, ᱱᱚᱰᱮ ᱪᱟᱞᱟᱣ ᱠᱟᱛᱮ ᱟᱯᱮ ᱟᱡ ᱥᱟᱯᱳᱨᱴ ᱮᱯᱮ, ᱥᱟᱵᱥᱠᱨᱟᱭᱤᱵ ᱠᱟᱜ ᱛᱟᱯᱮ ᱟᱭᱟᱜ ᱪᱮᱱᱮᱞ᱾ ᱵᱟᱝᱠᱷᱟᱱ ᱫᱚ ᱜᱟᱛᱮ ᱠᱚ, ᱟᱯᱮ ᱤᱭᱩᱴᱤᱭᱩᱵ ᱨᱮ ᱚᱞ ᱟᱯᱮ ᱟᱢ ᱦᱟᱨᱟᱢᱵᱟ, ᱚᱱᱟ ᱚᱞ ᱠᱟᱛᱮ ᱡᱩᱫᱤ ᱟᱯᱮ ᱥᱟᱨᱪ ᱟᱯᱮ, ᱛᱟᱦᱚᱞᱮ ᱴᱨᱟᱭ ᱟᱢᱚᱱ ᱡᱟᱦᱟᱸ ᱢᱩᱨᱢᱩ ᱜᱩᱜᱩᱞ ᱵᱚᱭ ᱱᱤᱛᱚᱜ ᱚᱱᱟ ᱟᱢ ᱦᱟᱨᱟᱢᱵᱟ ᱤᱭᱩᱴᱤᱭᱩᱵ ᱪᱮᱱᱮᱞ ᱨᱮ ᱱᱤᱛᱚᱜ ᱵᱷᱤᱰᱤᱭᱳ ᱢᱤᱫᱴᱤᱝ ᱟᱯᱞᱳᱰ ᱠᱟᱫᱟᱭ᱾ ᱛᱚ ᱱᱚᱣᱟ ᱵᱷᱤᱰᱤᱭᱳ ᱨᱮᱜᱮ ᱟᱡ ᱞᱟᱹᱭ ᱠᱟᱫᱟᱭ ᱡᱮ ᱟᱭᱟᱜ ᱤᱭᱩᱴᱤᱭᱩᱵ ᱪᱮᱱᱮᱞ ᱦᱮᱠ ᱠᱟᱱ ᱛᱟᱭᱟ ᱟᱨ ᱱᱚᱣᱟ ᱨᱤᱠᱚᱵᱷᱟᱨᱤ ᱠᱟᱹᱢᱤ ᱦᱚᱸ ᱪᱟᱞᱟᱜ ᱠᱟᱱᱟ᱾ ᱛᱚ ᱚᱱᱟ ᱵᱷᱤᱰᱤᱭᱳ ᱟᱯᱮ ᱧᱮᱞ ᱫᱟᱲᱮᱭᱟᱜᱼᱟ ᱯᱮ ᱟᱨ ᱚᱱᱟ ᱪᱮᱱᱮᱞ ᱟᱯᱮ ᱥᱟᱵᱥᱠᱨᱟᱭᱤᱵ ᱫᱟᱲᱮᱭᱟᱜᱼᱟ ᱯᱮ, ᱟᱨ ᱵᱟᱝᱠᱷᱟᱱ ᱫᱚ ᱤᱧᱟᱹᱜ ᱰᱤᱥᱠᱨᱤᱯᱥᱚᱱ ᱵᱚᱠᱥ ᱨᱮᱜᱮ ᱞᱤᱝᱠ ᱦᱮᱱᱟᱜᱼᱟ, ᱱᱚᱸᱰᱮ ᱠᱷᱚᱱ ᱟᱯᱮ ᱰᱟᱭᱨᱮᱠᱴ ᱦᱟᱱᱟ ᱵᱷᱤᱰᱤᱭᱳ ᱨᱮ ᱪᱟᱞᱟᱣ ᱠᱟᱛᱮ ᱟᱯᱮ ᱧᱮᱞ ᱫᱟᱲᱮᱭᱟᱜᱼᱟ ᱯᱮ᱾ ᱛᱚ ᱜᱟᱛᱮ ᱠᱚ, ᱟᱯᱮ ᱵᱩᱡᱷᱟᱹᱣ ᱫᱟᱲᱮᱭᱟᱜ ᱠᱟᱱᱟ ᱯᱮ ᱛᱚ ᱟᱹᱰᱤ ᱫᱩᱠ ᱨᱮᱱᱟᱜ ᱠᱷᱚᱵᱚᱨ᱾